ᱥᱤᱨᱡᱚᱱ ᱨᱮᱱᱟᱜ ᱫᱟᱲᱮ ᱥᱟᱰᱮ ᱠᱷᱚᱱ ᱜᱮ ᱦᱚᱭ ᱟᱹᱲᱟᱹ ᱫᱚ ᱥᱤᱨᱤᱡᱽ ᱟᱠᱟᱱᱟ᱾ ᱦᱚᱭ ᱫᱚ ᱥᱤᱥᱤᱨᱡᱟᱹᱣᱤᱡᱟᱜ ᱚᱝ ᱥᱤᱨᱤᱡᱽ ᱠᱟᱱᱟ᱾ ᱚᱝ ᱫᱚ ᱥᱤᱥᱤᱨᱡᱟᱹᱣᱤᱡᱟᱜ ᱫᱟᱲᱮ ᱠᱟᱱᱟ᱾ ᱥᱤᱥᱤᱨᱡᱟᱹᱣᱤᱡᱟᱜ ᱚᱝ ᱫᱟᱲᱮ ᱜᱮ ᱦᱚᱭ ᱫᱚ᱾ ᱚᱱᱟ ᱚᱝ ᱦᱚᱭ ᱫᱚ ᱥᱤᱨᱡᱚᱱ ᱯᱩᱨᱤ ᱨᱮ ᱦᱮᱞᱠᱟᱣ ᱠᱟᱛᱮ ᱥᱟᱱᱟᱢ ᱯᱟᱲᱟ ᱢᱮᱱᱟᱜᱼᱟ᱾ ᱥᱤᱥᱤᱨᱡᱟᱹᱣᱤᱡᱟᱜ ᱚᱝ ᱫᱟᱲᱮ ᱛᱮᱜᱮ ᱢᱟᱨᱟᱝ ᱵᱩᱨᱩ ᱟᱨ ᱡᱟᱦᱮᱨ ᱟᱭᱳ ᱠᱤᱱ ᱫᱚ᱾ ᱚᱝ ᱫᱟᱲᱮ ᱠᱷᱚᱱ ᱜᱮ ᱦᱟᱸᱥᱼᱦᱟᱸᱥᱞᱤ ᱡᱤᱣᱤ ᱠᱤᱱ ᱦᱚᱸ᱾ ᱚᱱᱟ ᱚᱝ ᱦᱚᱭ ᱫᱚ ᱫᱷᱚᱨᱚᱢ ᱠᱟᱱᱟᱭ, ᱵᱚᱸᱜᱟ ᱠᱟᱱᱟᱭ, ᱪᱟᱸᱫᱚ ᱠᱟᱱᱟᱭ᱾ ᱥᱤᱨᱡᱚᱱ ᱨᱮᱱᱟᱜ ᱨᱮᱦᱮᱫ ᱫᱚ ᱦᱚᱭ ᱜᱮ᱾ ᱦᱚᱭ ᱫᱚ ᱥᱤᱨᱤᱡᱽ ᱨᱮᱱᱟᱜ ᱡᱤᱣᱤ ᱠᱟᱱᱟ᱾ ᱦᱚᱭ ᱫᱚ ᱦᱚᱭ ᱜᱮ᱾ ᱦᱚᱭ ᱫᱚ ᱢᱮᱫ ᱛᱮ ᱵᱟᱭ ᱧᱮᱞᱚᱜᱼᱟ, ᱛᱤ ᱛᱮ ᱵᱟᱭ ᱥᱟᱵᱚᱜᱼᱟ, ᱥᱮᱸᱜᱮᱞ ᱛᱮ ᱵᱟᱭ ᱞᱚ ᱛᱚᱨᱚᱡᱚᱜᱼᱟ, ᱫᱟᱜ ᱛᱮ ᱵᱟᱭ ᱵᱚᱨᱟᱢᱚᱜᱼᱟ, ᱥᱮ ᱢᱟᱜ ᱛᱮᱦᱚᱸ ᱵᱟᱭ ᱛᱚᱯᱟᱜᱚᱜᱼᱟ᱾ ᱦᱚᱭ ᱜᱮ ᱥᱟᱦᱮᱫ ᱛᱮ ᱦᱚᱲᱢᱚ ᱵᱷᱤᱛᱨᱤ ᱨᱮᱫᱚ ᱡᱤᱣᱤ᱾ ᱦᱚᱲᱢᱚ ᱨᱮ ᱦᱚᱭ ᱥᱮ ᱡᱤᱣᱤ ᱛᱟᱦᱮᱱ ᱜᱮ ᱡᱤᱣᱤᱫ᱾ ᱦᱚᱲᱢᱚ ᱨᱮ ᱡᱤᱣᱤ ᱩᱨᱤᱡ ᱫᱚᱦᱚᱭ ᱞᱟᱹᱜᱤᱫ ᱚᱝ ᱫᱚ ᱚᱡᱷᱟ ᱜᱩᱨᱩ ᱟᱨ ᱡᱟᱱ ᱜᱩᱨᱩ ᱩᱛᱟᱹᱨ ᱵᱟᱰᱟᱭ ᱠᱟᱛᱮ ᱥᱟᱵ ᱛᱤᱭᱳᱜ ᱟᱠᱟᱫᱼᱟ᱾ ᱩᱱᱠᱩ ᱫᱚ ᱚᱝ ᱫᱟᱲᱮ ᱛᱮᱜᱮ ᱦᱚᱭ ᱦᱤᱸᱥᱤᱫ ᱠᱚ ᱚᱴᱟᱝᱟ ᱟᱨ ᱡᱤᱣᱤ ᱠᱚ ᱡᱚᱲᱟᱣᱟ᱾ ᱦᱚᱲᱢᱚ ᱜᱩᱨᱩ ᱦᱚᱸ ᱦᱚᱲᱢᱚ ᱨᱮ ᱡᱤᱣᱤ ᱟᱛᱮᱱ ᱡᱩᱛ ᱠᱟᱛᱮ ᱠᱚ ᱨᱟᱨᱟᱲᱟ᱾ ᱚᱱᱟ ᱚᱝ ᱦᱚᱭ ᱵᱤᱱᱩ ᱡᱤᱵᱽ ᱡᱤᱭᱟᱹᱞᱤ ᱡᱤᱣᱤ ᱫᱚ ᱚᱦᱚᱣᱟᱱ ᱜᱮ᱾ ᱦᱚᱭ ᱜᱮ ᱡᱤᱣᱤ ᱫᱚ, ᱚᱱᱟᱛᱮ ᱦᱚᱭ ᱡᱤᱣᱤ ᱵᱚ ᱢᱮᱛᱟᱜᱼᱟ᱾ ᱚᱱᱟ ᱦᱚᱭ ᱡᱤᱣᱤ ᱫᱚ ᱯᱩᱥᱤ ᱴᱷᱮᱱ ᱯᱩᱥᱤ ᱡᱤᱣᱤ, ᱥᱮᱛᱟ ᱴᱷᱮᱱ ᱥᱮᱛᱟ ᱡᱤᱣᱤ ᱠᱟᱛᱮ ᱚᱱᱠᱟ ᱞᱮᱠᱟ ᱡᱤᱵᱽ ᱡᱤᱭᱟᱹᱞᱤ ᱴᱷᱮᱱ ᱞᱮᱠᱟᱱ ᱞᱮᱠᱟᱱ ᱡᱤᱣᱤ ᱨᱩᱯ ᱛᱮ ᱩᱨᱩᱢᱚᱜᱼᱟ᱾ ᱫᱟᱨᱮ ᱱᱟᱹᱲᱤ ᱨᱮᱦᱚᱸ ᱤᱱᱟᱹ ᱦᱚᱭ ᱡᱤᱣᱤ ᱜᱮ᱾ ᱚᱱᱟ ᱚᱝ ᱦᱚᱭ ᱡᱤᱣᱤ ᱫᱚ ᱢᱤᱫᱴᱟᱝ ᱩᱛᱟᱹᱨ ᱜᱮᱭᱟ᱾ ᱚᱱᱟ ᱚᱝ ᱦᱚᱭ ᱫᱚ ᱦᱚᱲᱢᱚ ᱟᱛᱮ ᱡᱤᱣᱤ ᱡᱚᱲᱟᱣᱚᱜᱼᱟ᱾ ᱦᱚᱲᱢᱚ ᱨᱮ ᱡᱤᱣᱤ ᱡᱚᱲᱟᱣ ᱠᱟᱛᱮ ᱜᱮ ᱥᱤᱥᱤᱨᱡᱟᱹᱣᱤᱡ ᱫᱚ ᱞᱮᱠᱟᱱ ᱞᱮᱠᱟᱱ ᱡᱤᱣᱤ ᱡᱟᱹᱛᱤᱭᱟᱜ ᱛᱟᱦᱮᱸ ᱠᱟᱱᱟ᱾ ᱢᱮᱛᱟᱜ ᱢᱮ ᱫᱟᱜ ᱡᱤᱣᱤ, ᱩᱰᱟᱹᱣᱚᱜ ᱡᱤᱣᱤ ᱟᱨ ᱫᱷᱟᱹᱨᱛᱤ ᱡᱤᱣᱤ ᱠᱚ᱾ ᱥᱤᱨᱡᱚᱱ ᱨᱮᱱᱟᱜ ᱡᱤᱣᱤ ᱡᱟᱹᱛᱤ ᱚᱠᱛᱚ ᱨᱮ ᱫᱟᱜ ᱡᱤᱣᱤ ᱠᱚᱜᱮ ᱢᱩᱬᱩᱫ ᱡᱟᱹᱛᱤ ᱮᱛᱚᱦᱚᱵ ᱨᱮᱠᱚ ᱧᱟᱢ ᱞᱮᱫᱼᱟ᱾ ᱥᱤᱥᱤᱨᱡᱟᱹᱣᱤᱡᱟᱜ ᱚᱝ ᱦᱚᱭ ᱫᱟᱜ ᱨᱮ ᱩᱱᱩᱢ ᱠᱟᱛᱮ ᱫᱚᱦᱚᱭ ᱞᱟᱹᱜᱤᱫ ᱜᱮ ᱫᱟᱜ ᱡᱤᱣᱤ ᱠᱚ ᱡᱤᱣᱤ ᱡᱟᱹᱛᱤᱭᱟᱜ ᱠᱚ ᱛᱟᱦᱮᱸ ᱠᱟᱱᱟ᱾ ᱩᱱᱠᱩ ᱫᱟᱜ ᱡᱤᱣᱤ ᱠᱚ ᱫᱟᱜ ᱨᱮ ᱩᱱᱩᱢ ᱠᱟᱛᱮ ᱛᱟᱦᱮᱱ ᱠᱚᱜᱮ ᱵᱟᱦᱟ ᱛᱩᱢᱟᱹᱞ ᱩᱱᱩᱢ ᱠᱟᱛᱷᱟ ᱫᱚ᱾ ᱥᱤᱨᱡᱚᱱᱟᱜ ᱚᱝ ᱦᱚᱭ ᱡᱤᱣᱤ, ᱡᱤᱣᱤ ᱡᱟᱹᱛᱤ ᱫᱚ ᱫᱟᱜ ᱡᱤᱣᱤ ᱠᱚ ᱫᱟᱜ ᱨᱮ ᱩᱱᱩᱢ ᱠᱟᱛᱮ ᱯᱟᱛᱟᱞ ᱠᱷᱚᱱ ᱠᱚ ᱦᱟᱦᱮᱫ ᱞᱮᱫᱼᱟ ᱥᱮ ᱠᱚ ᱚᱝ ᱞᱮᱫᱼᱟ᱾ ᱚᱱᱟ ᱚᱝ ᱚᱜᱚᱢ ᱫᱚᱨᱭᱟ ᱛᱟᱞᱟᱨᱮ ᱵᱩᱨ ᱵᱩᱰᱩᱡ ᱨᱟᱠᱟᱵ ᱞᱮᱱᱟ᱾ ᱚᱱᱟ ᱵᱩᱨᱵᱩᱰᱩᱡ ᱦᱚᱨᱟ ᱛᱮᱜᱮ ᱵᱩᱨᱵᱩᱰᱩᱡ ᱴᱷᱮᱱ ᱡᱤᱣᱤ ᱠᱚ ᱪᱮᱛᱟᱱ ᱯᱟᱛᱟᱞ ᱠᱷᱚᱱ ᱦᱟᱥᱟ ᱫᱷᱤᱨᱤ ᱨᱟᱠᱟᱵ ᱠᱟᱛᱮ ᱞᱮᱸᱰᱮᱫ ᱫᱚ ᱜᱩᱲᱜᱩ ᱞᱮᱠᱟ ᱵᱷᱩᱨᱠᱟᱹᱜ ᱪᱟᱯᱮᱞᱮᱜᱼᱟ᱾ ᱢᱮᱱᱫᱚ ᱵᱟᱹᱭ ᱵᱟᱹᱭ ᱛᱮ ᱚᱱᱟ ᱠᱮᱴᱮᱡ ᱞᱮᱱ ᱟᱨ ᱦᱟᱨᱟᱭᱮᱱ ᱛᱮ ᱫᱷᱟᱹᱨᱛᱤ ᱫᱚ ᱵᱮᱱᱟᱣ ᱞᱮᱱᱟ᱾ ᱚᱱᱟ ᱫᱷᱟᱹᱨᱛᱤ ᱨᱮ ᱩᱰᱟᱹᱣᱚᱜ ᱡᱤᱣᱤ ᱟᱨ ᱫᱷᱟᱹᱨᱛᱤ ᱪᱮᱛᱟᱱ ᱛᱟᱦᱮᱱ ᱡᱤᱣᱤ ᱠᱚ ᱡᱤᱣᱤ ᱡᱟᱹᱛᱤᱭᱟᱫ ᱠᱚ ᱛᱟᱦᱮᱸ ᱠᱟᱱᱟ᱾ ᱩᱱᱠᱩ ᱡᱤᱵᱽ ᱡᱤᱭᱟᱹᱞᱤ ᱠᱚ ᱚᱱᱟ ᱦᱚᱭ ᱡᱤᱣᱤ ᱠᱷᱟᱹᱛᱤᱨ ᱜᱮ ᱡᱮᱣᱮᱫ ᱦᱚᱲᱢᱚ ᱨᱮᱠᱚ ᱜᱚᱲᱦᱚᱱᱚᱜᱼᱟ᱾ ᱟᱫᱷᱟᱱ ᱠᱚᱫᱚ ᱵᱤᱞᱤ ᱠᱟᱛᱮ ᱠᱚ ᱜᱚᱲᱦᱚᱱᱚᱜᱼᱟ᱾ ᱜᱚᱲᱦᱚᱱ ᱨᱮᱱᱟᱜ ᱫᱟᱲᱮ ᱮᱸᱜᱟᱛ ᱦᱚᱲᱢᱚ ᱨᱮ ᱛᱟᱦᱮᱱ ᱠᱷᱟᱹᱛᱤᱨ ᱠᱩᱠᱷᱤ ᱨᱮᱫᱚ ᱜᱟᱲᱦᱟᱣ ᱠᱟᱛᱮ ᱠᱚ ᱛᱟᱦᱮᱱᱟ᱾ ᱦᱚᱲᱢᱚ ᱵᱟᱦᱟ ᱡᱚ ᱡᱟᱹᱞᱤ ᱥᱟᱵ ᱞᱮᱱᱠᱷᱟᱱ ᱟᱹᱣᱨᱤ ᱜᱚᱲᱦᱚᱱ ᱯᱩᱨᱟᱹᱣᱚᱜ ᱜᱮ ᱜᱟᱲᱦᱟᱣ᱾ ᱜᱚᱲᱦᱚᱱ ᱚᱠᱛᱚ ᱨᱮᱫᱚ ᱮᱸᱜᱟᱛᱟᱜ ᱦᱚᱲᱢᱚ ᱨᱮᱱᱟᱜ ᱨᱟᱥᱟ ᱛᱮᱜᱮ ᱜᱟᱲᱦᱟᱣ ᱫᱚ ᱜᱟᱱᱦᱟᱣ ᱯᱩᱨᱟᱹᱣᱚᱜᱼᱟ᱾ ᱠᱩᱠᱷᱤ ᱨᱮ ᱜᱟᱲᱦᱟᱣ ᱜᱚᱲᱦᱚᱱ ᱚᱠᱛᱚ ᱨᱮ ᱥᱤᱥᱤᱨᱡᱟᱹᱣᱤᱡ ᱠᱚᱲᱟ ᱟᱨ ᱵᱟᱝ ᱠᱩᱲᱤ ᱡᱟᱱᱟᱝ ᱛᱮ ᱡᱤᱣᱤ ᱡᱟᱹᱛᱤ ᱠᱟᱛᱮ ᱯᱩᱨᱟᱹᱣᱟᱭ᱾ ᱟᱫᱚ ᱦᱚᱥᱚᱨᱚᱜ ᱪᱮ ᱡᱟᱱᱟᱢᱚᱜ᱾ ᱚᱠᱟ ᱡᱤᱵᱽ ᱡᱤᱭᱟᱹᱞᱤ ᱨᱮᱱᱟᱜ ᱦᱚᱲᱢᱚ ᱠᱷᱚᱱ ᱡᱟᱱᱟᱢᱚᱜᱼᱟ ᱪᱮ ᱚᱢᱚᱱᱚᱜᱼᱟ, ᱚᱱᱟ ᱦᱚᱲᱢᱚ ᱩᱱᱤ ᱦᱚᱸᱭ ᱡᱤᱣᱤᱜᱼᱟ᱾ ᱚᱱᱟ ᱦᱚᱲᱢᱚ ᱨᱮᱱᱟᱜ ᱦᱚᱭ ᱡᱤᱣᱤ ᱫᱚ ᱠᱩᱠᱷᱤ ᱨᱮ ᱜᱟᱲᱦᱟᱣ ᱚᱠᱛᱚ ᱠᱷᱚᱱᱟᱜ ᱜᱮ ᱱᱟᱹᱨ ᱞᱮᱠᱟᱛᱮ ᱵᱩᱠᱟᱹ ᱥᱮᱫ ᱛᱮ ᱛᱚᱝ ᱠᱟᱛᱮ ᱛᱟᱦᱮᱱᱟ᱾ ᱠᱩᱠᱷᱤ ᱠᱷᱚᱱ ᱦᱚᱥᱚᱨ ᱛᱟᱭᱱᱚᱢ ᱢᱚᱧᱪᱚᱯᱩᱨᱤ ᱨᱮᱱᱟᱜ ᱚᱝ ᱦᱚᱭ ᱛᱮ ᱛᱚᱝᱚᱜᱼᱟ ᱥᱮ ᱡᱤᱣᱤᱫᱚᱜᱼᱟ᱾ ᱚᱱᱟ ᱚᱝ ᱦᱚᱭ ᱫᱚ ᱢᱩ ᱵᱷᱩᱜᱟᱹᱜ ᱠᱤᱱ ᱥᱮᱫ ᱛᱮ ᱥᱟᱦᱮᱫ ᱟᱫᱮᱨᱟ ᱟᱨ ᱦᱟᱦᱮᱫ ᱚᱰᱚᱠᱟ᱾ ᱮᱸᱜᱟᱛ ᱦᱚᱲᱢᱚ ᱠᱷᱚᱱ ᱡᱟᱱᱟᱢ ᱥᱟᱶ ᱛᱚᱨᱟ ᱢᱚᱧᱪᱚᱯᱩᱨᱤ ᱨᱮᱱᱟᱜ ᱚᱝ ᱦᱚᱭ ᱵᱟᱞᱮ ᱵᱮᱠᱮᱨᱟᱜ ᱦᱚᱲᱢᱚ ᱨᱮ ᱡᱟᱜ ᱥᱮ ᱛᱚᱝ ᱞᱮᱱᱠᱷᱟᱱ ᱵᱟᱞᱮ ᱵᱮᱠᱮᱨ ᱫᱚ ᱚᱣᱟᱜ ᱟᱲᱟᱝ ᱮ ᱥᱟᱰᱮ ᱦᱚᱪᱚᱭᱟ᱾ ᱟᱲᱟᱝ ᱫᱚ ᱦᱚᱭ ᱫᱟᱲᱮ ᱛᱮᱜᱮ ᱥᱟᱰᱮᱜᱼᱟ ᱥᱮ ᱛᱟᱠᱮᱨᱚᱜᱼᱟ᱾ ᱚᱱᱟ ᱥᱟᱶᱛᱮ ᱨᱟᱜ ᱟᱨ ᱞᱟᱸᱫᱟ ᱮ ᱡᱟᱱᱟᱢ ᱛᱚᱨᱟᱭᱟ᱾ ᱱᱚᱣᱟ ᱠᱚᱫᱚ ᱥᱤᱥᱤᱨᱡᱟᱹᱣᱤᱡᱟᱜ ᱠᱟᱦᱮᱫ ᱠᱟᱱ ᱛᱟᱭᱟ᱾ ᱡᱤᱣᱤ ᱦᱚᱲᱢᱚ ᱨᱮ ᱞᱟᱹᱠᱛᱤ ᱡᱚᱦᱚᱜ ᱱᱚᱣᱟ ᱠᱚ ᱟᱲᱟᱝ ᱮ ᱥᱟᱰᱮ ᱦᱚᱪᱚᱭᱟ᱾ ᱟᱲᱟᱝ ᱫᱚ ᱥᱤᱥᱤᱨᱡᱟᱹᱣᱤᱡᱟᱜ ᱥᱤᱨᱡᱚᱱ ᱠᱟᱱᱟ᱾ ᱚᱱᱟᱛᱮ ᱮᱛᱚᱦᱚᱵ ᱨᱮ ᱡᱤᱣᱤ ᱥᱟᱞᱟᱜ ᱛᱚᱯᱚᱞ ᱫᱚ ᱟᱲᱟᱝ ᱢᱮᱱᱟᱜᱼᱟ᱾ ᱚᱱᱟ ᱠᱟᱛᱮ ᱡᱤᱣᱤ ᱦᱚᱲᱢᱚ ᱨᱮᱱᱟᱜ ᱦᱟᱯᱟᱱ ᱠᱚ ᱦᱟᱨᱟ ᱟᱨ ᱠᱮᱴᱮᱡᱚᱜ ᱞᱟᱹᱜᱤᱫ ᱞᱮᱠᱟᱱ ᱞᱮᱠᱟᱱ ᱱᱟᱯᱟᱭ ᱱᱟᱯᱟᱭ ᱡᱚᱢᱟᱜ ᱟᱨ ᱧᱩᱣᱟᱜ ᱞᱟᱹᱠᱛᱤ ᱢᱮᱱᱟᱜᱼᱟ᱾ ᱦᱚᱲᱢᱚ ᱨᱮ ᱟᱹᱰᱤ ᱜᱚᱴᱟᱝ ᱦᱟᱯᱟᱱ ᱨᱮ ᱦᱟᱹᱴᱤᱧ ᱟᱠᱟᱱᱟ᱾ ᱦᱚᱲᱢᱚ ᱨᱮ ᱦᱟᱯᱟᱱ ᱠᱚ ᱠᱷᱚᱡᱟ ᱯᱩᱨᱟᱹᱣ ᱜᱮ ᱦᱚᱲᱢᱚ᱾ ᱦᱚᱲᱢᱚ ᱨᱮᱱᱟᱜ ᱢᱩᱴᱷᱟᱹᱱ ᱜᱮ ᱦᱚᱲ᱾ ᱦᱚᱲ ᱦᱚᱲᱢᱚ ᱠᱷᱚᱱ ᱚᱢᱚᱱ ᱟᱠᱟᱱ ᱠᱷᱟᱹᱛᱤᱨ ᱜᱮ ᱦᱚᱲ᱾ ᱦᱚᱲᱢᱚ ᱨᱮᱱᱟᱜ ᱧᱮᱞᱚᱜ ᱦᱟᱯᱟᱱ ᱠᱚᱫᱚ ᱵᱚᱦᱚᱜ, ᱢᱩ, ᱢᱮᱫ, ᱢᱚᱪᱟ, ᱞᱩᱛᱩᱨ, ᱛᱤ, ᱡᱟᱸᱜᱟ, ᱠᱟᱹᱴᱩᱵ ᱮᱢᱟᱱᱟᱜ ᱠᱚ᱾ ᱚᱱᱠᱟᱜᱮ ᱦᱚᱲᱢᱚ ᱵᱷᱤᱛᱨᱤ ᱨᱮᱦᱚᱸ ᱟᱹᱰᱤᱜᱟᱱ ᱦᱟᱯᱟᱱ ᱥᱮᱬᱟ ᱠᱟᱹᱴᱤᱡᱟᱜ ᱠᱷᱚᱸᱡᱟ ᱠᱟᱛᱮ ᱢᱮᱱᱟᱜᱼᱟ᱾ ᱱᱚᱣᱟ ᱦᱚᱲᱢᱚ ᱫᱚ ᱥᱤᱥᱤᱨᱡᱟᱹᱣᱤᱡᱟᱜ ᱛᱮᱸᱜᱮᱱ ᱛᱷᱟᱱ ᱠᱟᱱᱟ᱾ ᱱᱚᱣᱟ ᱦᱚᱲᱢᱚ ᱛᱷᱟᱱ ᱨᱮ ᱫᱷᱚᱨᱚᱢ ᱫᱟᱲᱮ ᱫᱚ ᱡᱤᱣᱤ ᱨᱩᱯ ᱛᱮ ᱟᱨ ᱫᱷᱤ ᱢᱚᱱ ᱠᱤᱱ ᱮ ᱛᱷᱚᱯᱟᱱ ᱟᱠᱟᱫ ᱠᱤᱱᱟ᱾ ᱦᱟᱛᱟᱝ ᱨᱮᱱᱟᱜ ᱨᱟᱯ ᱜᱮ ᱫᱷᱤ, ᱫᱷᱤ ᱨᱮᱱᱟᱜ ᱛᱟᱨᱟᱥ ᱜᱮ ᱫᱷᱤ ᱫᱟᱲᱮ ᱫᱚ᱾ ᱫᱷᱤ ᱫᱟᱲᱮ ᱫᱚ ᱫᱤᱥᱟᱹ ᱫᱟᱲᱮ ᱠᱟᱱ ᱛᱟᱭᱟ᱾ ᱫᱷᱤ ᱨᱮᱱᱟᱜ ᱫᱤᱥᱟᱹ ᱫᱟᱲᱮ ᱫᱚ ᱵᱟᱭ ᱟᱹᱨᱩᱜᱼᱟ᱾ ᱫᱷᱤ ᱫᱟᱲᱮ ᱫᱚ ᱴᱷᱟᱹᱣᱠᱟᱹ ᱴᱷᱤᱠᱟᱹ ᱟᱨ ᱧᱟᱞᱟᱜ ᱰᱟᱦᱟᱨ ᱠᱟᱱᱟ᱾ ᱫᱷᱤ ᱫᱟᱲᱮ ᱫᱚ ᱟᱡ ᱛᱮᱫ ᱛᱮᱭᱟᱜ ᱛᱮ ᱛᱤᱸᱜᱩᱱ ᱫᱟᱲᱮ ᱢᱮᱱᱟᱜᱼᱟ᱾ ᱱᱚᱣᱟ ᱫᱟᱲᱮ ᱵᱟᱰᱟᱭᱤᱡ ᱜᱮ ᱫᱷᱤᱭᱟᱱ ᱦᱚᱲ ᱫᱚ᱾ ᱢᱚᱱ ᱫᱚ ᱫᱷᱤᱭᱟᱜ ᱥᱟᱵᱟᱜ ᱠᱟᱱᱟ᱾ ᱢᱚᱱ ᱫᱚ ᱦᱚᱲᱤᱡ ᱟᱜᱟᱢ ᱠᱟᱱᱟᱭ, ᱞᱟᱜᱟᱢ ᱠᱟᱱᱟᱭ᱾ ᱢᱚᱱ ᱫᱚ ᱢᱚᱱ ᱥᱟᱞᱟᱜ ᱛᱚᱞᱚᱜᱼᱟ᱾ ᱢᱚᱱ ᱫᱚ ᱩᱭᱦᱟᱹᱨ ᱫᱟᱲᱮ ᱠᱟᱱ ᱛᱟᱭᱟ᱾ ᱢᱚᱱ ᱫᱚ ᱟᱥᱚᱜ ᱜᱮᱭᱟ᱾ ᱢᱚᱱ ᱫᱚ ᱯᱟᱹᱛᱭᱟᱹᱣ ᱚᱪᱚ ᱞᱮᱠᱷᱟᱱ ᱟᱹᱨᱩᱜᱼᱟ᱾ ᱢᱚᱱ ᱫᱚ ᱨᱚᱲ ᱛᱮ ᱯᱟᱹᱛᱭᱟᱹᱣ ᱚᱪᱚᱭ ᱨᱮᱦᱚᱸ ᱫᱷᱤ ᱨᱮᱫᱚ ᱫᱤᱥᱟᱹ ᱫᱟᱲᱮ ᱜᱟᱹᱰᱭᱟᱹᱣ ᱜᱮ ᱛᱟᱦᱮᱱᱟ᱾ ᱫᱷᱤᱭᱟᱜ ᱫᱤᱥᱟᱹ ᱞᱮᱠᱟᱛᱮ ᱢᱚᱱᱮ ᱠᱟᱹᱢᱤ ᱞᱮᱠᱷᱟᱱ ᱢᱚᱱ ᱫᱚ ᱥᱚᱱᱚᱛᱚᱜᱼᱟ, ᱢᱚᱱ ᱫᱚ ᱥᱟᱨᱪᱟᱜᱼᱟ᱾ ᱢᱚᱱ ᱥᱩᱢᱩᱝ ᱛᱮ ᱠᱟᱹᱢᱤ ᱫᱚ ᱢᱚᱱ ᱥᱟᱨᱪᱟᱜᱼᱟ᱾ ᱫᱷᱤᱭᱟᱱ ᱫᱤᱥᱟᱹ ᱞᱮᱠᱟᱛᱮ ᱢᱚᱱ ᱵᱟᱭ ᱠᱟᱹᱢᱤ ᱠᱷᱟᱱ ᱫᱚ ᱢᱚᱱ ᱥᱟᱞᱜᱟᱣᱚᱜᱼᱟ᱾ ᱚᱱᱟᱛᱮ ᱢᱮᱱ ᱞᱮᱠᱷᱟᱱ ᱫᱷᱤ ᱨᱮᱱᱟᱜ ᱫᱤᱥᱟᱹ ᱫᱟᱲᱮ ᱞᱮᱠᱟᱛᱮ ᱢᱚᱱ ᱠᱮᱴᱮᱡ ᱟᱨ ᱡᱤᱣᱤ ᱟᱞᱟᱭ ᱠᱟᱛᱮ ᱦᱚᱲᱢᱚ ᱫᱟᱲᱮ ᱦᱮᱞᱟᱣ ᱜᱮ ᱫᱤᱞ᱾ ᱚᱱᱮ ᱚᱱᱟ ᱟᱹᱨᱩᱵ ᱢᱚᱱ ᱜᱮ ᱥᱟᱶᱟᱨ ᱰᱟᱦᱟᱨ ᱛᱮ ᱫᱷᱤᱭᱟᱜ ᱫᱤᱥᱟᱹ ᱦᱚᱨᱟᱛᱮ ᱟᱹᱭᱩᱨᱮ ᱟᱨ ᱥᱟᱹᱨᱤᱭᱟᱹᱛ ᱠᱟᱛᱮ ᱥᱩᱛᱩᱨ ᱛᱮ ᱛᱟᱲᱟᱢ ᱞᱟᱹᱜᱤᱫ ᱜᱮ ᱥᱤᱠᱷᱟᱹᱣ ᱥᱮ ᱯᱟᱲᱦᱟᱣ ᱫᱚ᱾ ᱥᱤᱠᱷᱟᱹᱣ ᱯᱟᱲᱦᱟᱣ ᱦᱚᱨᱟ ᱢᱚᱱ ᱨᱮ ᱢᱟᱹᱲᱩᱨᱚᱜ ᱜᱮ ᱟᱹᱠᱤᱞ, ᱟᱹᱠᱤᱞ ᱨᱮᱱᱟᱜ ᱨᱟᱯ ᱜᱮ ᱜᱮᱭᱟᱱ, ᱜᱮᱭᱟᱱ ᱨᱮᱱᱟᱜ ᱠᱟᱹᱢᱤ ᱜᱟᱱ ᱜᱮ ᱥᱮᱭᱟᱱ, ᱜᱮᱭᱟᱱ ᱥᱮᱭᱟᱱ ᱜᱮ ᱦᱚᱲᱟᱜ ᱢᱚᱱ ᱨᱮ ᱢᱟᱨᱥᱟᱞ ᱟᱨ ᱫᱷᱤᱵᱟᱹᱛᱤ ᱡᱮᱨᱮᱫᱟ᱾ ᱜᱮᱭᱟᱱ ᱫᱚ ᱵᱤᱞ ᱟᱹᱞᱤᱥ ᱜᱮᱭᱟ ᱟᱨ ᱚᱥᱟᱢᱵᱷᱟᱲ ᱫᱟᱲᱮ ᱠᱟᱱᱟ᱾ ᱜᱮᱭᱟᱱ ᱫᱟᱲᱮ ᱨᱮᱜᱮ ᱥᱚᱛ ᱥᱟᱹᱨᱤ ᱢᱟᱱᱚᱛ ᱥᱩᱞᱩᱠ, ᱫᱤᱞ ᱫᱟᱲᱮ, ᱵᱚᱸᱜᱟ ᱫᱟᱲᱮ, ᱫᱟᱭᱟ ᱫᱩᱞᱟᱹᱲ ᱥᱟᱦᱟᱣ ᱫᱟᱲᱮ ᱢᱮᱱᱟᱜᱼᱟ᱾ ᱫᱩᱞᱟᱹᱲ ᱵᱷᱤᱱᱩ ᱜᱮᱭᱟᱱ ᱫᱚ ᱚᱦᱚ ᱧᱟᱢ ᱠᱚᱜᱼᱟ᱾ ᱱᱚᱣᱟ ᱫᱟᱲᱮ ᱟᱢᱮᱴᱤᱡ ᱜᱮ ᱟᱹᱠᱤᱞ ᱟᱹᱱᱤᱡ ᱫᱚ᱾ ᱚᱱᱟᱛᱮ ᱟᱹᱠᱤᱞ ᱫᱚ ᱦᱚᱲᱤᱡ ᱢᱩᱲ ᱦᱟᱯᱟᱱ ᱠᱟᱱᱟᱭ᱾ ᱚᱱᱟᱛᱮ ᱢᱮᱫ ᱛᱮ ᱧᱮᱞ ᱠᱟᱛᱮ ᱟᱨ ᱵᱟᱝ ᱞᱩᱛᱩᱨ ᱛᱮ ᱟᱸᱡᱚᱢ ᱠᱟᱛᱮ ᱢᱚᱱ ᱨᱮ ᱩᱭᱦᱟᱹᱨ ᱞᱮᱠᱷᱟᱱ ᱫᱷᱤ ᱨᱮ ᱜᱟᱹᱰᱭᱟᱹᱣᱚᱜᱼᱟ, ᱫᱷᱤ ᱨᱮ ᱜᱟᱹᱰᱭᱟᱹᱣᱚᱜ ᱜᱮ ᱴᱷᱤᱠᱟᱹᱜᱼᱟ᱾ ᱢᱚᱱᱟᱜ ᱟᱸᱫᱮ ᱛᱮ ᱦᱚᱲᱢᱚ ᱨᱮᱱᱟᱜ ᱦᱟᱯᱟᱱ ᱠᱚ ᱞᱟᱲᱟᱣ ᱠᱟᱛᱮ ᱥᱮ ᱠᱟᱹᱢᱤ ᱠᱟᱱᱟ᱾ ᱢᱚᱱ ᱵᱟᱝᱠᱷᱟᱱ ᱦᱟᱯᱟᱱ ᱠᱚ ᱠᱟᱹᱢᱤ ᱫᱚ ᱚᱦᱚᱜᱮ ᱦᱩᱭ ᱠᱚᱜᱼᱟ᱾ ᱚᱱᱟᱛᱮ ᱩᱱᱠᱩ ᱫᱚ ᱢᱚᱱ ᱜᱩᱨᱩ ᱦᱚᱸᱠᱚ ᱢᱮᱛᱟ ᱠᱚᱣᱟ᱾ ᱢᱚᱱ ᱫᱚ ᱡᱤᱣᱤ ᱨᱤᱱᱤᱡ ᱫᱷᱚᱱ ᱠᱟᱱᱟᱭ᱾ ᱩᱱᱤ ᱢᱚᱱ ᱜᱩᱨᱩᱣᱟᱜ ᱛᱷᱟᱱ ᱫᱚ ᱫᱷᱤ ᱠᱟᱱᱟ᱾ ᱫᱷᱤᱭᱮ ᱩᱨᱟᱹᱞᱟ, ᱢᱚᱱ ᱜᱩᱨᱩᱭ ᱛᱟᱱ ᱢᱟᱱᱟ᱾ ᱩᱱᱠᱤᱱᱟᱜ ᱫᱚ ᱟᱹᱰᱤ ᱥᱩᱨ ᱥᱩᱯᱩᱨ ᱥᱟᱹᱜᱟᱹᱭ ᱢᱮᱱᱟᱜ ᱛᱟᱹᱠᱤᱱᱟ᱾ ᱚᱱᱟᱛᱮ ᱩᱱᱠᱤᱱ ᱫᱚ ᱫᱷᱤ ᱢᱚᱱ ᱧᱩᱛᱩᱢ ᱛᱮᱠᱤᱱ ᱵᱤᱠᱟᱹᱣᱚᱜᱼᱟ᱾ ᱫᱷᱤ ᱟᱨ ᱢᱚᱱ ᱠᱤᱱᱟᱜ ᱡᱩᱜᱩᱫ ᱫᱟᱲᱮ ᱜᱮ ᱫᱷᱤᱨᱡᱟᱹᱣ ᱫᱟᱲᱮ ᱫᱚ᱾ ᱦᱚᱲᱢᱚ ᱨᱮ ᱦᱚᱭ ᱡᱤᱣᱤ ᱫᱚ ᱢᱤᱫ ᱞᱮᱛᱟᱲ ᱛᱚᱝ ᱠᱟᱛᱮ ᱛᱟᱦᱮᱱᱟ᱾ ᱦᱚᱲᱢᱚ ᱡᱤᱨᱟᱹᱣ ᱥᱮ ᱦᱚᱲ ᱡᱟᱹᱯᱤᱫ ᱠᱟᱜ ᱚᱠᱛᱮ ᱢᱚᱱ ᱫᱚ ᱡᱤᱨᱟᱹᱣᱚᱜᱼᱟ, ᱢᱮᱱᱠᱷᱟᱱ ᱫᱷᱤ ᱫᱚ ᱪᱮᱸᱜᱷᱟ ᱜᱮ ᱛᱟᱦᱮᱱᱟ᱾ ᱦᱚᱲ ᱡᱟᱹᱯᱤᱫ ᱠᱟᱜ ᱚᱠᱛᱚ ᱨᱮ ᱚᱲᱢᱚᱡ ᱟᱨ ᱵᱟᱝ ᱢᱩᱡ ᱠᱚ ᱡᱟᱦᱟᱱᱤᱡ ᱛᱟᱱᱟᱜ ᱦᱚᱲᱢᱚᱭ ᱜᱮᱨ ᱞᱮᱠᱷᱟᱱ ᱡᱤᱣᱤ ᱨᱮ ᱛᱟᱨᱠᱚᱜᱼᱟ᱾ ᱡᱤᱣᱤ ᱨᱮ ᱛᱟᱨᱠᱚ ᱞᱮᱱᱠᱷᱟᱱ ᱦᱚᱲ ᱫᱚᱭ ᱡᱟᱹᱯᱤᱫ ᱠᱟᱜ ᱨᱮᱦᱚᱸ ᱫᱷᱤ ᱫᱚ ᱦᱚᱲᱢᱚ ᱨᱮᱱ ᱦᱟᱯᱟᱱ ᱠᱚ ᱵᱮᱜᱷᱚᱴᱚᱱ ᱴᱷᱟᱶ ᱠᱳᱞ ᱠᱟᱛᱮ ᱫᱩᱜ ᱫᱚᱦᱚᱭᱟᱭ᱾ ᱚᱱᱠᱟᱜᱮ ᱦᱚᱲ ᱫᱚ ᱦᱚᱲ ᱵᱮᱱᱟᱣ ᱰᱟᱦᱟᱨ ᱛᱮ ᱵᱤᱱ ᱡᱤᱣᱤᱭᱟᱱᱟᱜ ᱰᱩᱞᱩᱝ ᱜᱟᱹᱰᱤ, ᱢᱚᱴᱚᱨ ᱜᱟᱹᱰᱤ, ᱥᱮᱨᱢᱟ ᱞᱟᱯᱷᱟᱝ ᱨᱮ ᱦᱚᱭ ᱨᱮ ᱪᱟᱯᱮ ᱠᱟᱛᱮ ᱩᱰᱟᱹᱣᱚᱜ ᱜᱟᱹᱰᱤ ᱮᱢᱟᱱ ᱞᱮᱠᱟᱱ ᱜᱟᱹᱰᱤ ᱠᱚᱬ ᱠᱚ ᱞᱟᱲᱟᱣᱮᱫ ᱠᱟᱱᱟ᱾ ᱱᱚᱣᱟ ᱠᱚᱫᱚ ᱚᱱᱟ ᱦᱚᱭ ᱫᱟᱲᱮ ᱛᱮᱜᱮ ᱦᱚᱲᱮ ᱞᱟᱲᱟᱣᱮᱫ ᱠᱟᱱᱟ᱾ ᱢᱮᱱᱠᱷᱟᱱ ᱦᱚᱲᱟᱜ ᱦᱚᱭ ᱡᱤᱣᱤ ᱦᱚᱲᱢᱚ ᱜᱟᱹᱰᱤ ᱫᱚ ᱢᱚᱱ ᱜᱩᱨᱩ ᱡᱤᱣᱤ ᱰᱟᱦᱟᱨ ᱛᱮ ᱞᱟᱲᱟᱣᱮᱫ ᱠᱟᱱᱟᱭ᱾ ᱥᱟᱦᱮᱫ ᱟᱨ ᱦᱟᱦᱮᱫ ᱞᱮᱠᱟᱛᱮ ᱦᱚᱭ ᱡᱤᱣᱤ ᱦᱚᱲᱢᱚ ᱵᱚᱨᱚᱛᱮ ᱤᱫᱤ ᱟᱹᱜᱩ ᱰᱟᱦᱟᱨ ᱜᱮ ᱡᱤᱣᱤ ᱰᱟᱦᱟᱨ᱾ ᱡᱤᱣᱤ ᱰᱟᱦᱟᱨ ᱫᱚ ᱟᱹᱰᱤ ᱞᱮᱞᱮᱸᱜᱮᱡ ᱜᱮᱭᱟ᱾ ᱡᱤᱣᱤ ᱰᱟᱦᱟᱨ ᱯᱟᱸᱡᱟ ᱜᱮ ᱫᱷᱚᱨᱚᱢ ᱰᱟᱦᱟᱨ᱾ ᱫᱷᱤ ᱢᱚᱱᱮ ᱟᱨ ᱦᱚᱲᱢᱚ ᱨᱮᱱ ᱦᱟᱯᱟᱱ ᱠᱚ ᱱᱟᱣᱟ ᱦᱚᱲᱢᱚ ᱨᱮ ᱡᱤᱣᱤ ᱰᱟᱦᱟᱨ ᱫᱤᱱ ᱴᱟᱨᱦᱟᱣ ᱫᱚᱦᱚᱭ ᱞᱟᱹᱜᱤᱫ ᱠᱚ ᱠᱟᱹᱢᱤᱭᱟ᱾ ᱡᱤᱣᱤ ᱚᱠᱟᱭ ᱠᱷᱚᱡᱟ, ᱫᱷᱤ ᱨᱮ ᱛᱟᱨᱠᱚᱜᱼᱟ, ᱢᱚᱱ ᱨᱮ ᱜᱩᱨᱞᱟᱹᱜᱼᱟ, ᱢᱚᱱ ᱫᱚ ᱦᱚᱲᱢᱚ ᱨᱮᱱ ᱦᱟᱯᱟᱱ ᱠᱚ ᱚᱱᱟᱭ ᱠᱟᱹᱢᱤ ᱦᱚᱪᱚ ᱠᱚᱣᱟ᱾ ᱚᱱᱟ ᱢᱮᱱᱛᱮ ᱡᱟᱸᱜᱟ ᱫᱚ ᱞᱟᱲᱟᱣ ᱠᱟᱛᱮ ᱛᱟᱲᱟᱢ ᱥᱮᱴᱮᱨᱟ᱾ ᱥᱮᱴᱮᱨ ᱠᱟᱛᱮ ᱢᱮᱫ ᱛᱮ ᱧᱮᱞᱟ, ᱧᱮᱞ ᱠᱟᱛᱮ ᱛᱤ ᱛᱮᱭ ᱥᱟᱵᱟ, ᱥᱟᱵ ᱠᱟᱛᱮ ᱢᱩ ᱛᱮᱭ ᱵᱤᱰᱟᱹᱣᱟ, ᱵᱮᱥᱟᱜ ᱪᱮ ᱵᱟᱹᱲᱤᱡᱟᱜ᱾ ᱵᱟᱹᱲᱤᱡᱟᱜ ᱠᱷᱟᱱ ᱢᱚᱪᱟ ᱵᱟᱝ ᱟᱜᱼᱟᱭ, ᱵᱮᱥᱟᱜ ᱠᱷᱟᱱ ᱢᱚᱪᱟ ᱨᱮ ᱰᱟᱴᱟ ᱛᱚᱜᱚᱡ ᱞᱟᱯᱟ ᱞᱩᱯᱩᱭᱟᱭ᱾ ᱞᱟᱯᱟ ᱞᱩᱯᱩ ᱠᱟᱛᱮ ᱦᱚᱲᱢᱚ ᱵᱷᱤᱛᱨᱤ ᱞᱟᱡ ᱛᱮ ᱟᱞᱟᱝ ᱮ ᱵᱷᱮᱡᱟᱭᱟ᱾ ᱟᱞᱟᱝ ᱨᱮ ᱞᱟᱯᱟ ᱞᱩᱯᱩᱣᱟᱜ ᱡᱚᱢᱟᱜ ᱟᱨ ᱧᱩᱣᱟᱜ ᱠᱚ ᱡᱟᱣᱨᱟᱜᱼᱟ᱾ ᱡᱟᱣᱨᱟ ᱠᱟᱛᱮ ᱨᱟᱥᱟ ᱨᱚᱰᱚᱡ ᱛᱩᱫᱩᱜᱼᱟ᱾ ᱚᱱᱟ ᱨᱟᱥᱟ ᱠᱷᱚᱱ ᱜᱮ ᱢᱟᱭᱟᱢ ᱵᱮᱱᱟᱣᱚᱜᱼᱟ᱾ ᱢᱟᱭᱟᱢ ᱫᱚ ᱢᱟᱭᱟᱢ ᱠᱩᱸᱰᱤ ᱠᱷᱚᱱ ᱦᱚᱲᱢᱚ ᱥᱟᱱᱟᱢ ᱪᱷᱤᱞᱠᱟᱹᱣ ᱛᱟᱦᱮᱱᱟ᱾ ᱢᱟᱭᱟᱢ ᱠᱷᱚᱱ ᱜᱮ ᱡᱤᱞ, ᱡᱤᱞ ᱠᱷᱚᱱ ᱜᱮ ᱤᱛᱤᱞ᱾ ᱱᱚᱣᱟ ᱠᱚᱫᱚ ᱦᱚᱲᱢᱚ ᱵᱷᱤᱛᱨᱤ ᱨᱮᱱᱟᱜ ᱡᱩᱫᱟᱹ ᱡᱩᱫᱟᱹ ᱠᱷᱚᱸᱡᱟ ᱦᱟᱯᱟᱱ ᱡᱚᱝ ᱠᱚ ᱯᱚᱴᱚᱢ ᱠᱟᱛᱮ ᱫᱚᱦᱚᱭᱟᱭ᱾ ᱱᱚᱣᱟ ᱠᱚ ᱢᱚᱸᱡᱽ ᱠᱷᱚᱱ ᱜᱮ ᱵᱤᱡᱽ ᱫᱚ ᱥᱮᱛᱮᱧ ᱠᱟᱛᱮ ᱵᱤᱡᱟᱹᱱ ᱠᱩᱸᱰᱤ ᱨᱮ ᱰᱟᱵᱽᱨᱟ ᱛᱟᱦᱮᱱᱟ᱾ ᱵᱤᱡᱽ ᱫᱚ ᱦᱚᱲᱢᱚ ᱨᱮᱱᱟᱜ ᱯᱷᱮᱰᱟᱛ ᱫᱟᱲᱮ ᱠᱟᱱᱟ᱾ ᱵᱤᱡᱽ ᱫᱚ ᱦᱚᱲᱢᱚ ᱢᱟᱡᱽ ᱠᱟᱱᱟ᱾ ᱵᱤᱡᱽ ᱫᱚ ᱦᱚᱲ ᱜᱚᱲᱦᱚᱱ ᱨᱮ ᱠᱟᱹᱢᱤᱭᱟᱭ᱾ ᱦᱚᱲᱢᱚ ᱱᱤᱯᱷᱩᱴ ᱮ ᱫᱚᱦᱚᱭᱟ, ᱢᱚᱱ ᱫᱚᱭ ᱪᱷᱤᱞᱠᱟᱹᱣᱟ᱾ ᱦᱚᱲᱢᱚ ᱨᱮ ᱡᱚᱢᱟᱜ ᱟᱨ ᱧᱩᱣᱟᱜ ᱠᱚ ᱡᱟᱨᱟᱣ ᱥᱟᱨᱮᱡ ᱚᱸᱡᱽᱨᱟ ᱠᱚᱫᱚ ᱫᱟᱜ, ᱦᱚᱭᱚᱝ ᱟᱨ ᱴᱟᱺᱰᱤ ᱞᱮᱠᱟᱛᱮ ᱩᱰᱩᱠ ᱜᱤᱰᱤᱜᱼᱟ᱾ ᱱᱚᱣᱟ ᱚᱸᱡᱽᱨᱟ ᱠᱚ ᱦᱚᱲᱢᱚ ᱠᱷᱚᱱ ᱩᱰᱩᱠ ᱜᱤᱰᱤ ᱞᱮᱱᱠᱷᱟᱱ ᱦᱚᱲᱢᱚ ᱨᱟᱣᱟᱞ ᱜᱮ ᱟᱹᱭᱠᱟᱹᱣᱚᱜᱼᱟ, ᱠᱷᱟᱱ ᱜᱮ ᱡᱤᱣᱤ ᱩᱞᱟᱹᱥᱚᱜᱼᱟ᱾ ᱦᱚᱲᱢᱚ ᱦᱟᱯᱟᱱ ᱠᱚ ᱵᱮᱨᱮᱞ ᱜᱮ ᱥᱟᱜᱮᱱ ᱨᱟᱠᱟᱵᱼᱟ᱾ ᱦᱚᱲ ᱠᱚ ᱱᱤᱯᱷᱩᱴ ᱜᱮ ᱦᱟᱨᱟ ᱤᱫᱤᱜᱼᱟ᱾ ᱠᱷᱟᱱ ᱡᱤᱣᱤ ᱨᱟᱹᱥᱠᱟᱹᱜᱼᱟ ᱚᱱᱟ ᱦᱚᱲᱢᱚ ᱨᱮ ᱰᱷᱮᱨ ᱫᱤᱱ ᱛᱟᱦᱮᱱ ᱞᱟᱹᱜᱤᱫ᱾ ᱟᱫᱚ ᱩᱱᱤ ᱵᱟᱞᱮ ᱵᱮᱠᱮᱨᱟᱜ ᱦᱚᱲᱢᱚ ᱦᱟᱨᱟ ᱤᱫᱤᱜᱼᱟ᱾ ᱦᱟᱨᱟ ᱤᱫᱤ ᱞᱮᱱᱠᱷᱟᱱ ᱦᱚᱲ ᱵᱚ ᱢᱮᱛᱟᱭᱟ᱾ ᱩᱱᱤ ᱦᱚᱲ ᱦᱟᱨᱟ ᱤᱫᱤᱜ ᱥᱟᱶ ᱥᱟᱶᱛᱮ ᱨᱚᱲ ᱠᱚᱭ ᱟᱹᱲᱪᱟᱹᱲᱟ᱾ ᱨᱚᱲ ᱫᱚ ᱡᱤᱣᱤᱭᱟᱱ ᱠᱚᱣᱟᱜ ᱠᱟᱱᱟ᱾ ᱨᱚᱲ ᱫᱚ ᱦᱚᱲᱟᱜ ᱵᱷᱟᱵᱽ ᱪᱟᱯᱟᱞ ᱨᱮᱱᱟᱜ ᱥᱟᱰᱮ ᱠᱟᱱᱟ᱾ ᱵᱷᱟᱵᱽ ᱫᱚ ᱠᱟᱛᱷᱟ, ᱥᱮᱨᱮᱧ, ᱨᱟᱜ ᱟᱨ ᱞᱟᱸᱫᱟ ᱞᱮᱠᱟᱛᱮ ᱪᱷᱟᱹᱯᱤᱞᱚᱜᱼᱟ᱾ ᱢᱚᱱ ᱨᱮᱱᱟᱜ ᱩᱭᱦᱟᱹᱨ ᱨᱚᱲ ᱵᱷᱟᱵᱽ ᱠᱚ ᱯᱷᱚᱴᱮᱞ ᱥᱮ ᱩᱫᱩᱜ ᱥᱚᱫᱚᱨ ᱞᱟᱹᱜᱤᱫ ᱚᱱᱚᱞ ᱜᱮ ᱚᱞ᱾ ᱚᱱᱚᱞ ᱠᱷᱚᱱ ᱜᱮ ᱚᱞ ᱨᱚᱲ ᱫᱚ ᱧᱟᱢ ᱟᱠᱟᱱᱟ᱾ ᱚᱞ ᱫᱚ ᱨᱚᱲ ᱴᱷᱤᱠᱟᱹᱭ ᱚᱱᱚᱞ ᱠᱟᱱᱟ᱾ ᱡᱤᱣᱤᱭᱟᱱ ᱠᱚᱣᱟᱜ ᱚᱱᱟ ᱨᱚᱲ ᱫᱚ ᱚᱞ ᱛᱮ ᱡᱤᱣᱤᱫᱚᱜᱼᱟ᱾ ᱚᱞ ᱫᱚ ᱨᱚᱲᱟᱜ ᱡᱤᱣᱤ ᱠᱟᱱᱟ᱾ ᱚᱱᱟᱛᱮ ᱦᱚᱲ ᱥᱟᱞᱟᱜ ᱡᱚᱯᱲᱟᱣ ᱫᱚ ᱨᱚᱲ ᱢᱮᱱᱟᱜᱼᱟ᱾ ᱦᱚᱲ ᱟᱨ ᱨᱚᱲ ᱠᱤᱱ ᱥᱟᱞᱟᱜ ᱡᱚᱯᱲᱟᱣ ᱫᱚ ᱚᱞ ᱢᱮᱱᱟᱜᱼᱟ᱾ ᱚᱞ ᱫᱚ ᱨᱚᱲᱮ ᱥᱟᱶᱦᱟᱭᱟ᱾ ᱨᱚᱲ ᱠᱚ ᱚᱞ ᱛᱮ ᱠᱟᱛᱷᱟ, ᱜᱟᱛᱷᱟ, ᱜᱟᱢ ᱞᱮᱠᱟᱛᱮ ᱥᱟᱦᱮᱫᱟ᱾ ᱥᱟᱶᱦᱟ ᱨᱚᱲ ᱠᱚ ᱚᱞ ᱛᱮ ᱥᱟᱦᱮᱫ ᱜᱮ ᱥᱟᱶᱦᱮᱫ᱾ ᱚᱞ ᱫᱚ ᱨᱚᱲ ᱡᱟᱹᱱᱤᱡ ᱢᱟᱹᱱᱢᱤ ᱥᱤᱨᱡᱚᱱ ᱵᱚᱸᱜᱟ ᱫᱟᱲᱮ ᱠᱟᱱᱟ᱾ ᱥᱟᱱᱟᱢ ᱦᱚᱲᱟᱜ ᱨᱚᱲ ᱟᱨ ᱚᱞ ᱫᱚ ᱮᱛᱚᱦᱚᱵ ᱨᱮᱱᱟᱜ ᱠᱟᱱᱟ᱾ ᱨᱚᱲ ᱟᱨ ᱚᱞ ᱫᱚ ᱵᱟᱭ ᱵᱟᱪᱷᱟᱣᱟ ᱡᱟᱹᱛᱤ, ᱥᱟᱶᱛᱟ, ᱫᱷᱚᱨᱚᱢ, ᱵᱟᱭ ᱵᱟᱪᱷᱟᱣᱟ ᱦᱟᱹᱴᱤᱧ ᱥᱤᱢᱟᱹ, ᱟᱹᱛᱩ ᱜᱚᱨᱟᱢ ᱥᱮ ᱫᱮᱥ ᱫᱤᱥᱚᱢ᱾ ᱨᱚᱲ ᱟᱨ ᱚᱞᱟᱜ ᱥᱤᱢᱟᱹ ᱫᱚ ᱵᱟᱹᱱᱩᱜᱼᱟ᱾ ᱦᱚᱲ ᱚᱠᱟᱨᱮ, ᱨᱚᱲ ᱟᱨ ᱚᱞ ᱦᱚᱸ ᱚᱸᱰᱮ ᱜᱮ᱾ ᱩᱱᱤ ᱦᱚᱲ ᱟᱡᱟᱜ ᱨᱚᱲ ᱠᱚ ᱪᱟᱯᱟᱞ ᱞᱟᱹᱜᱤᱫ ᱠᱷᱟᱱ ᱟᱨ ᱢᱤᱫ ᱦᱚᱲ ᱜᱟᱛᱮ ᱥᱮ ᱥᱟᱶ ᱮ ᱞᱟᱹᱠᱛᱤᱭᱟᱭᱟ᱾ ᱩᱱᱤ ᱥᱟᱶ ᱨᱚᱲ ᱠᱚ ᱪᱟᱯᱟᱞ ᱜᱟᱯᱟᱱ ᱮᱱ, ᱢᱮᱱᱠᱷᱟᱱ ᱩᱱᱠᱤᱱ ᱫᱚᱠᱤᱱ ᱥᱟᱶ ᱮᱱᱟ᱾ ᱚᱱᱠᱟ ᱜᱮ ᱩᱱᱠᱤᱱᱟᱜ ᱨᱚᱲ ᱪᱟᱯᱟᱞ ᱥᱟᱞᱟᱜ ᱟᱹᱰᱤ ᱜᱟᱱ ᱥᱟᱶ ᱠᱚᱣᱟᱜ ᱨᱚᱲ ᱪᱟᱯᱟᱞ ᱜᱟᱯᱟᱱ ᱮᱱᱟ, ᱢᱮᱱᱠᱷᱟᱱ ᱩᱱᱠᱩ ᱫᱚ ᱢᱤᱫ ᱥᱟᱶ ᱨᱮᱱ ᱦᱚᱲ ᱠᱟᱱᱟ ᱠᱚ᱾ ᱩᱱᱠᱩ ᱠᱚᱣᱟᱜ ᱢᱤᱫ ᱞᱮᱠᱟᱱ ᱨᱚᱲ, ᱨᱚᱲ ᱡᱟᱹᱱᱤᱡ ᱢᱤᱫ ᱞᱮᱠᱟᱱ ᱚᱞ ᱟᱨ ᱢᱤᱫ ᱞᱮᱠᱟᱱ ᱟᱲᱟᱝ ᱛᱟᱲᱟᱢ ᱥᱮ ᱢᱤᱫ ᱥᱟᱶᱛᱮ ᱥᱟᱶ ᱥᱟᱶ ᱛᱟᱦᱮᱸ ᱡᱚᱝ ᱠᱚᱜᱮ ᱢᱤᱫᱴᱟᱝ ᱥᱟᱶᱛᱟ ᱨᱮᱱ ᱠᱟᱱᱟ ᱠᱚ᱾ ᱦᱚᱲ ᱫᱚ ᱥᱟᱶᱛᱟ ᱩᱢᱩᱞ ᱨᱮᱠᱚ ᱦᱟᱨᱟᱜᱼᱟ᱾ ᱥᱟᱶᱛᱟ ᱩᱢᱩᱞ ᱫᱚ ᱥᱤᱥᱤᱨᱡᱟᱹᱣᱤᱡᱟᱜ ᱚᱝ ᱠᱟᱦᱮᱫ ᱟᱨ ᱢᱟᱹᱱᱢᱤᱭᱟᱜ ᱥᱟᱦᱮᱫ ᱛᱮ ᱛᱚᱞ ᱟᱠᱟᱱᱟ᱾ ᱥᱤᱥᱤᱨᱡᱟᱹᱣᱤᱡᱟᱜ ᱚᱝ ᱠᱟᱦᱮᱫ ᱛᱮ ᱢᱟᱨᱟᱝ ᱵᱩᱨᱩ, ᱡᱟᱦᱮᱨ ᱟᱭᱳ ᱠᱤᱱ ᱢᱟᱹᱱᱢᱤ ᱠᱚ ᱥᱤᱸᱫᱩᱨ ᱥᱟᱹᱲᱤ, ᱞᱩᱢᱟᱹᱝ ᱞᱩᱜᱽᱲᱤ, ᱥᱚᱱᱮᱨ ᱪᱟᱛᱚᱢ, ᱵᱟᱹᱨᱪᱷᱤ ᱦᱟᱯᱟ ᱥᱤᱫᱩᱯ ᱠᱟᱛᱮ ᱥᱟᱶᱛᱟ ᱩᱢᱩᱞ ᱨᱮᱠᱚ ᱟᱛᱟᱝ ᱞᱮᱫ ᱠᱤᱱ ᱟᱨ ᱠᱚ ᱵᱟᱹᱰ ᱦᱟᱨᱟ ᱥᱟᱸᱜᱮ ᱟᱠᱟᱱᱟ᱾ ᱢᱟᱹᱱᱢᱤ ᱥᱟᱶᱦᱮᱫ ᱛᱮ ᱛᱟᱦᱮᱸ ᱡᱚᱝ ᱨᱮ, ᱟᱯᱟᱥᱩᱞ ᱡᱚᱝ ᱨᱮ, ᱥᱮᱸᱫᱽᱨᱟ ᱠᱟᱨᱠᱟ ᱨᱮ, ᱪᱷᱩᱛ ᱨᱮ, ᱪᱷᱟᱹᱴᱭᱟᱹᱨ ᱨᱮ, ᱵᱟᱯᱞᱟ ᱨᱮ, ᱜᱚᱡ ᱨᱮ, ᱜᱩᱨ ᱨᱮ, ᱵᱚᱸᱜᱟ ᱵᱩᱨᱩ ᱛᱟᱞᱟ ᱛᱮᱠᱤᱱ ᱥᱟᱹᱜᱩᱱ ᱮᱫ ᱠᱟᱱᱟ᱾ ᱱᱚᱣᱟ ᱠᱚᱫᱚ ᱥᱟᱶᱛᱟ ᱡᱤᱣᱤ ᱠᱟᱱᱟ᱾ ᱱᱚᱣᱟ ᱥᱟᱶᱛᱟ ᱡᱤᱣᱤ ᱦᱚᱲ ᱠᱚ ᱥᱟᱶᱛᱟ ᱛᱟᱞᱟ ᱨᱮᱠᱚ ᱟᱹᱛ ᱞᱮᱫᱼᱟ᱾ ᱥᱤᱥᱤᱨᱡᱟᱹᱣᱤᱡᱟᱜ ᱠᱟᱦᱮᱫ ᱟᱨ ᱦᱚᱲᱟᱜ ᱟᱹᱛ ᱦᱚᱲ ᱠᱚ ᱡᱟᱹᱛ ᱞᱮᱫᱼᱟ᱾ ᱡᱟᱹᱛ ᱠᱟᱹᱢᱤ ᱜᱮ ᱡᱟᱹᱛᱤ, ᱥᱟᱶᱛᱟ ᱡᱤᱣᱤ ᱜᱮ ᱡᱟᱹᱛᱤ ᱡᱤᱣᱤ ᱫᱚ᱾ ᱡᱟᱹᱛᱤ ᱡᱤᱣᱤ ᱫᱚ ᱥᱟᱶᱛᱟᱭ ᱫᱩᱜ ᱫᱚᱦᱚᱭᱟ᱾ ᱚᱱᱮ ᱚᱱᱟ ᱥᱟᱶᱛᱟ ᱩᱢᱩᱞ ᱥᱮ ᱥᱟᱶᱛᱟ ᱡᱤᱣᱤ ᱟᱹᱛ ᱥᱮ ᱡᱟᱹᱛᱤᱭᱟᱜ ᱚᱠᱛᱚ ᱨᱮᱜᱮ ᱦᱚᱲ ᱠᱚᱣᱟᱜ ᱢᱚᱱ ᱞᱮᱠᱟᱱ ᱞᱮᱠᱟᱱ ᱯᱟᱹᱛᱭᱟᱹᱣ ᱡᱟᱹᱛᱤ ᱛᱮᱠᱚ ᱜᱚᱭᱚᱱ ᱮᱱᱟ᱾ ᱚᱠᱚᱭ ᱠᱚᱫᱚ ᱥᱟᱱᱛᱟᱲ ᱡᱟᱹᱛᱤ ᱛᱮ, ᱚᱠᱚᱭ ᱠᱚᱫᱚ ᱵᱟᱝᱜᱟᱞᱤ ᱡᱟᱹᱛᱤ ᱛᱮ, ᱚᱠᱚᱭ ᱠᱚᱫᱚ ᱩᱰᱤᱭᱟ ᱡᱟᱹᱛᱤ ᱛᱮ, ᱟᱨ ᱚᱠᱚᱭ ᱠᱚᱫᱚ ᱢᱩᱥᱚᱞᱢᱟᱱ ᱡᱟᱹᱛᱤ ᱛᱮ, ᱱᱚᱝᱠᱟ ᱜᱮ ᱟᱹᱰᱤ ᱞᱮᱠᱟᱱ ᱡᱟᱹᱛᱤ ᱨᱮᱠᱚ ᱪᱷᱟᱹᱴᱭᱟᱹᱨ ᱦᱟᱹᱴᱤᱧ ᱮᱱᱟ᱾ ᱩᱱᱠᱩ ᱠᱚᱣᱟᱜ ᱡᱟᱹᱛᱤ ᱞᱮᱠᱟ ᱞᱮᱠᱟᱱ ᱯᱟᱹᱛᱭᱟᱹᱣ ᱫᱷᱚᱨᱚᱢ ᱰᱟᱦᱟᱨ ᱦᱚᱸᱠᱚ ᱯᱟᱸᱡᱟ ᱠᱮᱫᱼᱟ᱾ ᱚᱠᱚᱭ ᱠᱚᱫᱚ ᱥᱟᱨᱱᱟ ᱫᱷᱚᱨᱚᱢ, ᱚᱠᱚᱭ ᱠᱚᱫᱚ ᱦᱤᱱᱫᱩ ᱫᱷᱚᱨᱚᱢ, ᱚᱠᱚᱭ ᱠᱚᱫᱚ ᱠᱷᱨᱤᱥᱴᱟᱱ ᱫᱷᱚᱨᱚᱢ, ᱚᱠᱚᱭ ᱠᱚᱫᱚ ᱵᱳᱫᱽᱫᱷᱚ ᱫᱷᱚᱨᱚᱢ, ᱟᱨᱦᱚᱸ ᱚᱠᱚᱭ ᱠᱚᱫᱚ ᱡᱳᱭᱱᱤ ᱫᱷᱚᱨᱚᱢ, ᱮᱢᱟᱱ ᱮᱢᱟᱱ ᱰᱟᱦᱟᱨ ᱛᱮᱠᱚ ᱴᱩᱰᱟᱹᱝ ᱤᱫᱤᱭᱮᱱᱟ᱾ ᱱᱚᱣᱟ ᱡᱟᱹᱛᱤ ᱟᱨ ᱫᱷᱚᱨᱚᱢ ᱫᱚ ᱢᱟᱹᱱᱢᱤ ᱥᱤᱨᱡᱚᱱ ᱵᱚᱸᱜᱟ ᱫᱟᱲᱮ ᱟᱨ ᱥᱤᱥᱤᱨᱡᱟᱹᱣᱤᱡ ᱵᱷᱮᱫ ᱠᱟᱱᱟ᱾